ᱛᱚ ᱛᱮᱦᱮᱧᱟᱜ ᱢᱤᱫᱴᱟᱝ ᱵᱤᱥᱚᱭ ᱡᱟᱦᱟᱸ ᱫᱚ ᱟᱹᱰᱤ ᱤᱢᱯᱚᱨᱴᱮᱱᱴ ᱵᱤᱥᱚᱭ ᱠᱟᱱᱟ, ᱟᱹᱰᱤ ᱜᱩᱨᱩᱛᱛᱚᱯᱩᱨᱱᱚ ᱵᱤᱥᱚᱭ ᱠᱟᱱᱟ, ᱟᱹᱰᱤ ᱞᱟᱹᱠᱛᱤᱭᱟᱱ ᱵᱤᱥᱚᱭ ᱠᱟᱱᱟ, ᱡᱟᱦᱟᱸ ᱫᱚ ᱵᱟᱰᱟᱭ ᱫᱚᱨᱠᱟᱨ᱾ ᱵᱤᱥᱚᱭ ᱫᱚ ᱱᱚᱣᱟ ᱠᱟᱱᱟ, ᱡᱟᱦᱟᱸ ᱫᱚ ᱰᱩᱢᱠᱟᱹ ᱨᱮ ᱢᱮᱱᱟᱜ ᱥᱟᱱᱛᱟᱞ ᱯᱟᱨᱜᱟᱱᱟ, ᱡᱷᱟᱲᱠᱷᱚᱸᱰ ᱨᱮᱱᱟᱜ ᱡᱟᱦᱟᱸ ᱥᱟᱱᱛᱟᱞ ᱯᱟᱨᱜᱟᱱᱟ, ᱚᱱᱟ ᱥᱟᱱᱛᱟᱞ ᱯᱟᱨᱜᱟᱱᱟ ᱪᱮᱛᱟᱱ ᱨᱮ ᱱᱤᱛᱚᱜ ᱵᱮᱵᱟᱹᱲᱤᱡ ᱦᱩᱭᱩᱜ ᱞᱟᱹᱜᱤᱫ᱾ ᱵᱮᱵᱟᱹᱲᱤᱡ ᱫᱚ ᱱᱚᱝᱠᱟ, ᱡᱟᱦᱟᱸ ᱫᱚ ᱥᱟᱱᱛᱟᱞ ᱯᱟᱨᱜᱟᱱᱟ ᱧᱩᱛᱩᱢ ᱟᱠᱟᱱᱟ, ᱚᱱᱟ ᱥᱟᱱᱛᱟᱞ ᱯᱟᱨᱜᱟᱱᱟ ᱧᱩᱛᱩᱢ ᱫᱚ ᱯᱟᱞᱴᱟᱣ ᱠᱟᱛᱮ, ᱵᱚᱫᱚᱞ ᱠᱟᱛᱮ ᱮᱴᱟᱜ ᱟᱜ ᱧᱩᱛᱩᱢ ᱠᱚ ᱫᱚᱦᱚᱭ ᱞᱟᱹᱜᱤᱫ᱾ ᱟᱫᱚ ᱱᱚᱣᱟ ᱡᱟᱦᱟᱸ ᱧᱩᱛᱩᱢ, ᱚᱱᱟ ᱨᱮᱱᱟᱜ ᱵᱚᱫᱚᱞ ᱨᱮᱱᱟᱜ ᱵᱤᱞ ᱦᱚᱸ, ᱡᱟᱦᱟᱸ ᱫᱚ ᱨᱟᱡᱽᱡᱚ ᱥᱚᱨᱠᱟᱨᱮ ᱯᱟᱥᱟ, ᱢᱤᱫ ᱠᱟᱛᱷᱟ ᱨᱮ ᱢᱮᱱ ᱜᱟᱱᱚᱜᱼᱟ, ᱵᱤᱫᱷᱟᱱ ᱥᱚᱵᱷᱟ ᱨᱮ ᱯᱟᱥᱚᱜᱼᱟ, ᱯᱮᱥ ᱠᱟᱛᱮ ᱯᱟᱥᱚᱜᱼᱟ, ᱚᱱᱠᱟ ᱜᱮ ᱚᱸᱰᱮ ᱠᱷᱚᱡ ᱯᱟᱥ ᱟᱠᱟᱱᱟ᱾ ᱟᱫᱚ ᱱᱚᱣᱟ ᱨᱮ ᱱᱚᱜᱼᱚᱭ ᱡᱮ ᱟᱵᱚᱣᱟᱜ ᱤᱱ ᱢᱟᱨᱟᱝ ᱢᱤᱫᱴᱟᱝ ᱩᱯᱨᱩᱢ ᱥᱟᱱᱛᱟᱞ ᱯᱟᱨᱜᱟᱱᱟ, ᱥᱟᱱᱛᱟᱞ ᱠᱚᱣᱟᱜ, ᱱᱚᱣᱟ ᱡᱩᱫᱤ ᱵᱚᱫᱚᱞᱚᱜᱼᱟ, ᱛᱟᱦᱚᱞᱮ ᱟᱹᱰᱤ ᱢᱟᱨᱟᱝ ᱢᱤᱫᱴᱟᱝ ᱡᱤᱱᱤᱥ ᱵᱚᱫᱚᱞᱚᱜ ᱠᱟᱱᱟ᱾ ᱟᱨ ᱚᱱᱟ ᱥᱟᱱᱛᱟᱞ ᱯᱟᱨᱜᱟᱱᱟ ᱧᱩᱛᱩᱢ ᱵᱚᱫᱚᱞ ᱠᱟᱛᱮ ᱛᱤᱞᱠᱟᱹ ᱢᱟᱹᱡᱷᱤ ᱯᱟᱨᱜᱟᱱᱟ ᱠᱚ ᱵᱮᱱᱟᱣ ᱞᱟᱹᱜᱤᱫ᱾ ᱟᱫᱚ ᱟᱵᱚ ᱵᱚᱱ ᱢᱮᱱᱮᱫ ᱠᱟᱱ ᱜᱮᱭᱟ ᱡᱮ ᱛᱤᱞᱠᱟᱹ ᱢᱟᱹᱡᱷᱤ ᱫᱚ ᱟᱵᱚᱨᱮᱱ ᱠᱟᱱ ᱜᱮᱭᱟ, ᱢᱮᱱᱠᱷᱟᱱ ᱵᱟᱝ, ᱡᱟᱦᱟᱸ ᱫᱚ ᱢᱟᱹᱡᱷᱤ ᱧᱩᱛᱩᱢᱟᱱ ᱡᱟᱦᱟᱸᱭ ᱡᱟᱹᱛᱤ ᱢᱮᱱᱟᱜ ᱠᱚᱣᱟ, ᱩᱱᱠᱩᱣᱟᱜ ᱢᱮᱱ ᱞᱮᱠᱟ ᱛᱮᱫᱚ ᱱᱩᱭ ᱛᱤᱞᱠᱟᱹ ᱢᱩᱨᱢᱩ ᱫᱚ, ᱛᱤᱞᱠᱟᱹ ᱢᱟᱹᱡᱷᱤ ᱛᱟᱦᱮᱸ ᱠᱟᱱᱟ, ᱩᱱᱤ ᱫᱚ ᱟᱵᱚᱨᱮᱱ ᱢᱩᱨᱢᱩ, ᱟᱵᱚᱨᱮᱱ ᱥᱟᱱᱛᱟᱞ ᱫᱚ ᱵᱟᱝ ᱠᱟᱱᱟᱭ, ᱱᱚᱝᱠᱟ ᱠᱚ ᱢᱮᱱ ᱦᱚᱪᱚᱭᱮᱫ ᱠᱟᱱᱟ᱾ ᱟᱨ ᱚᱱᱟ ᱠᱷᱟᱹᱛᱤᱨ ᱛᱤᱞᱠᱟᱹ ᱢᱟᱹᱡᱷᱤ ᱞᱮᱠᱟᱛᱮ ᱱᱩᱠᱩ ᱯᱟᱦᱟᱲᱤᱭᱟ ᱢᱮᱱᱛᱮ ᱠᱚ ᱢᱮᱛᱟᱭ ᱠᱟᱱᱟ᱾ ᱱᱚᱝᱠᱟ ᱠᱚ ᱢᱮᱱ ᱦᱚᱪᱚᱭᱮᱫᱟ ᱡᱮ ᱩᱱᱤ ᱫᱚ ᱛᱤᱞᱠᱟᱹ ᱢᱟᱹᱡᱷᱤ ᱫᱚ ᱵᱟᱝ, ᱩᱱᱤ ᱫᱚ ᱡᱟᱵᱲᱟ ᱯᱟᱦᱟᱲᱤᱭᱟ ᱢᱮᱱᱛᱮ ᱠᱚ ᱩᱯᱨᱩᱢ ᱠᱚ ᱮᱢᱟᱭ ᱠᱟᱱᱟ ᱟᱨ ᱠᱚ ᱮᱢ ᱟᱠᱟᱫᱮᱭᱟ ᱩᱱᱠᱩ ᱫᱚ᱾ ᱟᱫᱚ ᱚᱱᱟ ᱞᱮᱠᱟᱛᱮ ᱟᱵᱚ ᱫᱚ ᱚᱱᱮ ᱵᱚᱱ ᱢᱮᱱᱟ ᱡᱮ ᱧᱩᱛᱩᱢ ᱛᱟᱦᱮᱸ ᱞᱮᱱ ᱠᱷᱟᱡ ᱜᱮ ᱦᱩᱭᱱᱟ, ᱡᱟᱹᱛᱤ ᱫᱚᱢ ᱪᱤᱠᱟᱹᱭᱟ ᱥᱮ ᱵᱟᱝ? ᱡᱮᱢᱚᱱ ᱛᱤᱞᱠᱟᱹ ᱢᱩᱨᱢᱩ, ᱡᱮᱢᱚᱱ ᱥᱤᱫᱩ ᱢᱩᱨᱢᱩ, ᱠᱟᱹᱱᱩ ᱢᱩᱨᱢᱩ, ᱟᱭᱢᱟ ᱦᱚᱲ ᱱᱚᱝᱠᱟ ᱦᱚᱸᱠᱚ ᱫᱚᱦᱚᱭᱟ ᱡᱮ ᱥᱤᱫᱩ ᱠᱟᱹᱱᱩ ᱠᱞᱟᱵᱽ, ᱟᱫᱚᱢ ᱠᱚᱫᱚ ᱠᱚ ᱫᱚᱦᱚᱭᱟ ᱛᱤᱞᱠᱟᱹ ᱠᱞᱟᱵᱽ, ᱟᱫᱚᱢ ᱠᱚᱫᱚ ᱟᱨᱦᱚᱸ ᱚᱠᱟ ᱞᱮᱠᱟ ᱪᱚ, ᱢᱟᱱᱮ ᱱᱚᱜᱼᱚᱭ ᱡᱮ ᱥᱤᱫᱩ ᱢᱩᱨᱢᱩ, ᱠᱟᱹᱱᱩ ᱢᱩᱨᱢᱩ ᱱᱚᱝᱠᱟ ᱧᱩᱛᱩᱢ ᱫᱚᱦᱚ ᱞᱮᱠᱷᱟᱡ ᱡᱮ ᱢᱩᱪᱟᱹᱫ ᱨᱮ ᱢᱩᱨᱢᱩ ᱛᱟᱦᱮᱱᱟ, ᱟᱨᱦᱚᱸ ᱡᱮᱢᱚᱱ ᱛᱤᱞᱠᱟᱹ ᱢᱩᱨᱢᱩ ᱢᱩᱪᱟᱹᱫ ᱨᱮ ᱢᱩᱨᱢᱩ ᱛᱟᱦᱮᱱᱟ, ᱢᱩᱨᱢᱩ ᱛᱟᱦᱮᱱ ᱠᱷᱟᱡ ᱛᱟᱦᱚᱞᱮ ᱚᱸᱰᱮ ᱪᱮᱫ ᱩᱯᱨᱩᱢᱚᱜ ᱠᱟᱱᱟ? ᱱᱩᱭ ᱫᱚ ᱢᱤᱫᱴᱟᱝ ᱥᱟᱱᱛᱟᱞ ᱡᱟᱹᱛᱤ ᱠᱟᱱᱟᱭ, ᱱᱚᱣᱟ ᱢᱤᱫᱴᱟᱝ ᱩᱯᱨᱩᱢᱚᱜ ᱠᱟᱱᱟ᱾ ᱢᱮᱱᱠᱷᱟᱱ ᱚᱱᱠᱟ ᱵᱟᱵᱚᱱ ᱫᱚᱦᱚᱭᱟ᱾ ᱟᱨ ᱚᱱᱠᱟ ᱵᱟᱝ ᱫᱚᱦᱚ ᱠᱷᱟᱹᱛᱤᱨ ᱜᱮ ᱛᱤᱦᱤᱧ ᱱᱚᱣᱟ ᱛᱤᱞᱠᱟᱹ ᱢᱩᱨᱢᱩ ᱧᱩᱛᱩᱢ ᱟᱫ ᱠᱟᱛᱮ ᱛᱤᱞᱠᱟᱹ ᱢᱟᱹᱡᱷᱤᱜ ᱠᱟᱱᱟ᱾ ᱟᱨ ᱚᱱᱟ ᱥᱟᱱᱛᱟᱞ ᱯᱟᱨᱜᱟᱱᱟ ᱦᱚᱸ ᱟᱫ ᱠᱟᱛᱮ ᱱᱤᱛᱚᱜ ᱚᱱᱟ ᱛᱤᱞᱠᱟᱹ ᱢᱟᱹᱡᱷᱤ ᱯᱟᱨᱜᱟᱱᱟ ᱱᱚᱝᱠᱟ ᱵᱮᱱᱟᱣ ᱞᱟᱹᱜᱤᱫ ᱵᱤᱞ ᱯᱟᱥ ᱟᱠᱟᱱᱟ᱾ ᱟᱫᱚ ᱱᱚᱣᱟ ᱨᱮ ᱥᱟᱱᱟᱢ ᱡᱟᱦᱟᱸᱭ ᱡᱷᱟᱲᱠᱷᱚᱸᱰᱤ ᱢᱮᱱᱟᱜ ᱯᱮᱭᱟ, ᱟᱯᱮ ᱱᱚᱣᱟ ᱨᱮ ᱟᱱᱫᱳᱞᱚᱱ ᱫᱚᱨᱠᱟᱨ, ᱟᱨ ᱵᱟᱠᱷᱟᱡ ᱟᱯᱮᱭᱟᱜ ᱚᱱᱟ ᱥᱟᱱᱛᱟᱞ ᱯᱟᱨᱜᱟᱱᱟ ᱧᱩᱛᱩᱢ ᱫᱚ ᱟᱫᱚᱜᱼᱟ᱾ ᱟᱫᱚ ᱚᱱᱟᱛᱤᱧ ᱢᱮᱱᱟ, ᱡᱟᱦᱟᱸ ᱛᱤᱱᱟᱹᱜ ᱥᱚᱝᱜᱚᱴᱷᱚᱱ ᱥᱳᱥᱟᱭᱴᱤ ᱢᱮᱱᱟᱜ ᱯᱮᱭᱟ, ᱢᱟ ᱥᱟᱱᱟᱢ ᱠᱚ ᱱᱚᱣᱟ ᱨᱮ ᱢᱮᱫ ᱞᱩᱛᱩᱨᱟᱜ ᱯᱮ, ᱟᱨ ᱵᱟᱠᱷᱟᱡ ᱫᱚ ᱢᱤᱫᱴᱟᱝ ᱟᱹᱰᱤ ᱢᱟᱨᱟᱝ ᱩᱯᱨᱩᱢ ᱟᱵᱚ ᱵᱚᱱ ᱟᱫᱟ ᱥᱚᱢᱟᱡᱽ ᱛᱟᱞᱟ ᱠᱷᱚᱡ᱾ ᱱᱚᱣᱟ ᱡᱷᱟᱲᱠᱷᱚᱸᱰ ᱨᱮ ᱡᱟᱦᱟᱸ ᱢᱮᱱᱟᱜᱼᱟ ᱥᱟᱱᱛᱟᱲ ᱯᱟᱨᱜᱟᱱᱟ, ᱚᱱᱟ ᱧᱩᱛᱩᱢ ᱵᱚᱱ ᱟᱫᱟ᱾ ᱢᱟ ᱟᱫᱚ ᱥᱟᱱᱟᱢ ᱠᱚ ᱜᱚᱲᱚᱜ ᱯᱮ, ᱟᱨ ᱡᱩᱫᱤ ᱱᱚᱝᱠᱟ ᱛᱷᱤᱨ ᱜᱮᱯᱮ ᱛᱟᱦᱮᱱᱟ, ᱛᱟᱦᱚᱞᱮ ᱛᱷᱤᱨ ᱛᱮᱫᱚ ᱪᱮᱫ ᱦᱚᱸ ᱵᱟᱝ ᱦᱩᱭᱩᱜᱼᱟ᱾ ᱢᱟ ᱟᱫᱚ ᱥᱟᱱᱟᱢ ᱠᱚ ᱡᱚᱦᱟᱨ᱾